ᱫᱟᱝ, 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 ᱛᱟ, ᱯᱷᱤᱛᱟᱝ, ᱫᱷᱩᱸᱫᱤᱧ, ᱯᱷᱤᱛᱟᱝ, ᱯᱷᱤᱛᱟᱝ, ᱵᱷᱮᱸᱫᱟᱝ, ᱫᱷᱩᱸᱫᱤᱧ, ᱛᱤᱧ, ᱵᱷᱤᱸᱫᱤᱧ, ᱛᱤᱧ, ᱫᱟᱝ, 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 ᱛᱟ, ᱯᱷᱤᱛᱟᱝ, ᱫᱷᱩᱸᱫᱤᱧ, ᱯᱷᱤᱛᱟᱝ, ᱯᱷᱤᱛᱟᱝ, ᱵᱷᱮᱸᱫᱟᱝ, ᱵᱷᱤᱸᱫᱤᱧ, ᱛᱤᱧ, ᱵᱷᱤᱸᱫᱤᱧ, ᱛᱤᱧ᱾ ᱚᱱᱟ ᱜᱮ ᱵᱚᱱ ᱟᱸᱡᱚᱢ ᱞᱮᱜᱮ᱾ ᱡᱚᱦᱟᱨ ᱜᱮ, ᱟᱨ ᱢᱤᱫ ᱫᱷᱟᱣ ᱫᱚᱦᱲᱟ ᱛᱮ ᱟᱯᱮᱧ ᱥᱟᱹᱜᱩᱱ ᱫᱟᱨᱟᱢ ᱯᱮᱭᱟ ᱥᱟᱱᱛᱟᱲᱤ ᱟᱲᱟᱝ ᱨᱮ᱾ ᱛᱚ ᱡᱟᱦᱟᱸ ᱵᱟᱦᱟ ᱥᱮᱨᱮᱧ ᱢᱮᱱᱟᱜ ᱛᱟᱵᱚᱱᱟ, ᱚᱱᱟᱨᱮ ᱡᱟᱦᱟᱸ ᱨᱩ ᱢᱮᱱᱟᱜᱼᱟ, ᱛᱚ ᱟᱹᱰᱤᱜᱟᱱ ᱱᱚᱣᱟ ᱱᱟᱣᱟ ᱡᱩᱣᱟᱹᱱ ᱠᱚᱲᱟ ᱠᱩᱲᱤ ᱠᱚ ᱥᱮ ᱟᱨᱦᱚᱸ ᱮᱴᱟᱜ ᱦᱚᱲ ᱠᱚᱦᱚᱸ ᱡᱟᱦᱟᱸ ᱠᱚᱨᱮ ᱫᱚ ᱵᱟᱠᱚ ᱵᱟᱲᱟᱭ ᱛᱟᱵᱚᱱᱟ᱾ ᱛᱚᱵᱮ ᱚᱱᱟᱜᱮ ᱨᱩ ᱜᱮ ᱟᱵᱚ ᱚᱠᱟ ᱞᱮᱠᱟ ᱵᱚᱱ ᱨᱩᱭᱟ, ᱟᱸᱡᱚᱢ ᱛᱮᱢᱟ ᱟᱹᱰᱤ ᱟᱥᱟᱱ ᱜᱮ ᱟᱸᱡᱚᱢᱚᱜᱼᱟ, ᱢᱮᱱᱠᱷᱟᱱ ᱨᱩ ᱞᱮᱠᱷᱟᱱ ᱩᱱ ᱜᱷᱟᱹᱲᱤᱡ ᱵᱟᱝ ᱡᱩᱛᱩᱜᱼᱟ᱾ ᱛᱚ ᱚᱱᱟᱜᱮ ᱚᱠᱟ ᱞᱮᱠᱟ ᱵᱚᱱ ᱨᱩᱭᱟ, ᱛᱚ ᱚᱱᱟᱜᱮ ᱡᱮᱢᱚᱱ ᱩᱥᱟᱹᱨᱟ ᱵᱚᱱ ᱪᱮᱫ ᱫᱟᱲᱮᱜ, ᱛᱚ ᱚᱱᱟ ᱞᱟᱹᱜᱤᱫ ᱛᱮ ᱱᱚᱰᱮ ᱡᱟᱦᱟᱸᱭ ᱢᱟᱦᱟᱥᱚᱭ ᱢᱮᱱᱟᱭᱟ, ᱩᱱᱤᱜᱮ ᱟᱵᱚᱭ ᱞᱟᱹᱭ ᱟᱵᱚᱱᱟ ᱡᱮ ᱚᱱᱟ ᱪᱮᱫ ᱞᱮᱠᱟ ᱵᱚᱱ ᱨᱩᱭᱟ᱾ ᱚᱱᱟ ᱯᱟᱹᱦᱤᱞ ᱢᱚᱪᱟᱛᱮ ᱞᱟᱹᱭ ᱟᱵᱚᱱᱟᱭ ᱡᱮ ᱚᱠᱟ ᱞᱮᱠᱟ ᱚᱱᱟ ᱵᱚᱱ ᱟᱲᱟᱝ ᱦᱚᱪᱚᱭᱟ, ᱚᱱᱟ ᱛᱟᱭᱚᱢ ᱟᱨᱦᱚᱸ ᱨᱩ ᱠᱟᱛᱮ ᱱᱩᱠᱤᱱ ᱢᱟᱹᱫᱟᱹᱲᱤᱭᱟᱹ ᱟᱨ ᱴᱟᱢᱠᱤᱭᱟᱹ ᱢᱮᱱᱟᱜ ᱠᱤᱱᱟ, ᱩᱱᱠᱤᱱ ᱠᱤᱱ ᱨᱩ ᱩᱫᱩᱜ ᱟᱵᱚᱱᱟ ᱠᱤᱱ᱾ ᱡᱚᱦᱟᱨ ᱡᱚᱛᱚ ᱠᱚᱜᱮ᱾ ᱢᱟ ᱟᱫᱚ ᱱᱚᱜᱼᱚᱭ ᱨᱩ ᱟᱠᱷᱲᱟ ᱨᱮ ᱡᱟᱦᱟᱸᱴᱟᱜ ᱨᱩ ᱥᱮᱬᱟ ᱞᱟᱹᱜᱤᱫ ᱵᱚᱱ ᱠᱩᱨᱩᱢᱩᱴᱩ ᱥᱮ ᱥᱮᱪᱮᱫ ᱞᱟᱹᱜᱤᱫ ᱵᱚᱱ ᱢᱚᱱᱮᱭᱮᱫ ᱠᱟᱱ, ᱛᱚᱵᱮ ᱠᱷᱟᱱ ᱚᱱᱟ ᱠᱚᱜᱮ ᱠᱤᱪᱷᱩᱧ ᱞᱟᱹᱭ ᱩᱫᱩᱜ ᱛᱟᱵᱚᱱᱟ᱾ ᱟᱨ ᱚᱱᱟ ᱠᱚ ᱚᱠᱟ ᱞᱮᱠᱟ ᱨᱩᱜᱼᱟ, ᱚᱱᱟ ᱫᱚ ᱯᱟᱹᱦᱤᱞ ᱢᱚᱪᱟᱛᱤᱧ ᱞᱟᱹᱭ ᱞᱟᱦᱟᱭ ᱛᱟᱵᱚᱱᱟ, ᱟᱲᱟᱝ ᱟᱹᱧ, ᱤᱱᱟᱹ ᱛᱟᱭᱚᱢ ᱱᱟᱦᱟᱜ ᱨᱩ ᱠᱚ ᱩᱫᱩᱜ ᱟᱵᱚᱱᱟ᱾ ᱪᱮᱫ ᱞᱮᱠᱟ ᱵᱟᱦᱟ ᱯᱚᱨᱚᱵᱽ ᱨᱮ ᱵᱟᱦᱟ ᱟᱞᱟᱴ ᱫᱚ ᱨᱩᱜᱼᱟ, ᱫᱷᱟᱹᱜ ᱛᱤᱧ ᱫᱟᱝ, ᱫᱟᱜ ᱛᱟᱝ ᱛᱤᱧ ᱫᱟᱝ, ᱫᱟ ᱛᱟᱝ ᱵᱷᱤᱱᱫᱤᱧ, ᱛᱟᱝ ᱵᱷᱤᱱᱫᱤᱧ ᱫᱟᱝ᱾ ᱱᱚᱣᱟ ᱫᱚ ᱟᱞᱟᱴ ᱨᱩ ᱠᱟᱱᱟ᱾ ᱱᱚᱣᱟ ᱫᱚ ᱡᱟᱦᱟᱸ ᱮᱦᱚᱵ ᱨᱮ ᱡᱟᱦᱟᱸ ᱨᱩ ᱠᱟᱱᱟ᱾ ᱱᱚᱣᱟ ᱫᱚ ᱚᱱᱟ ᱨᱮᱱᱟᱜ ᱟᱞᱟᱴ ᱨᱩ ᱠᱟᱱᱟ᱾ ᱟᱫᱚ ᱦᱟᱸᱜ ᱡᱮᱢᱚᱱ ᱜᱮ ᱥᱮᱨᱮᱧ ᱠᱚ ᱥᱟᱹᱨᱫᱤ ᱛᱟᱵᱚᱱᱟ, ᱩᱱ ᱨᱮᱫᱚ ᱟᱫᱚ ᱚᱱᱠᱟ ᱵᱚᱱ ᱮᱦᱚᱵ ᱠᱮᱫ ᱜᱮ᱾ ᱚᱱᱟ ᱨᱮᱱᱟᱜ ᱨᱩ ᱫᱚ ᱱᱚᱝᱠᱟ ᱠᱟᱱᱟ, ᱚᱱᱟ ᱦᱚᱸ ᱢᱚᱪᱟᱛᱤᱧ ᱞᱟᱹᱭ ᱥᱟᱰᱮ ᱟᱵᱚᱱᱟ, ᱤᱱᱟᱹ ᱛᱟᱭᱚᱢ ᱜᱮ ᱱᱟᱦᱟᱜ ᱨᱩ ᱨᱟᱦᱟ ᱨᱮᱦᱚᱸ ᱵᱚᱱ ᱟᱸᱡᱚᱢ ᱜᱚᱫᱟ᱾ ᱫᱷᱟᱹᱜ ᱛᱤᱧ ᱫᱟᱜ ᱛᱟᱝ ᱛᱤᱧ, ᱫᱷᱟᱹᱜ ᱛᱤᱧ ᱫᱟᱜ ᱛᱟᱝ ᱛᱤᱧ, ᱫᱷᱟᱹᱜ ᱛᱤᱧ ᱫᱟᱜ ᱛᱟᱝ ᱛᱤᱧ, ᱫᱷᱟᱹᱜ ᱛᱤᱧ ᱫᱟᱜ ᱛᱟᱝ ᱛᱟᱝ᱾ ᱢᱟ ᱚᱱᱟ ᱜᱮ᱾ ᱟᱫᱚ ᱱᱚᱜᱼᱚᱭ ᱱᱚᱝᱠᱟ ᱱᱚᱣᱟ ᱫᱚ ᱨᱩ ᱤᱫᱤᱜᱼᱟ᱾ ᱟᱫᱚ ᱨᱩ ᱤᱫᱤ ᱨᱩ ᱤᱫᱤ ᱛᱮ ᱞᱟᱦᱟ ᱥᱮᱫ ᱪᱟᱞᱟᱣ ᱤᱫᱤᱜᱼᱟ᱾ ᱟᱫᱚ ᱪᱟᱞᱟᱣ ᱤᱫᱤ ᱠᱟᱛᱮ ᱚᱱᱟ ᱛᱟᱞᱟ ᱛᱟᱞᱟ ᱨᱮ ᱟᱨᱦᱚᱸ ᱵᱚᱱ ᱛᱚᱲᱟᱣ ᱜᱚᱫᱟ᱾ ᱟᱪᱪᱷᱟ, ᱱᱚᱣᱟ ᱫᱚ ᱢᱟᱥᱮ ᱱᱟᱥᱮ ᱤᱧ ᱧᱮᱞᱟᱢ ᱜᱮ᱾ ᱱᱚᱣᱟ ᱫᱚ ᱡᱟᱦᱟᱸ ᱱᱤᱛᱚᱜ ᱡᱟᱦᱟᱸ ᱠᱤᱱ ᱨᱩ ᱠᱮᱜᱼᱟ ᱥᱮ ᱟᱢ ᱡᱟᱦᱟᱸᱢ ᱨᱚᱲ ᱠᱮᱜᱼᱟ ᱢᱚᱪᱟᱛᱮ, ᱩᱱ ᱜᱷᱟᱹᱲᱤᱡ ᱫᱚ ᱚᱱᱟ ᱢᱟᱱᱮ ᱵᱟᱹᱭ ᱵᱟᱹᱭ ᱛᱮᱠᱚ ᱛᱟᱲᱟᱢᱟ ᱩᱱ ᱜᱷᱟᱹᱲᱤᱡ ᱫᱚ᱾ ᱦᱮᱸ᱾ ᱛᱤᱸᱜᱩ ᱠᱟᱛᱮ ᱠᱚ ᱛᱟᱲᱟᱢᱟ᱾ ᱵᱟ, ᱵᱚᱞᱮ ᱢᱤᱫ ᱰᱮᱜ ᱠᱚ ᱞᱟᱦᱟ ᱤᱫᱤᱜᱼᱟ᱾ ᱟᱪᱪᱷᱟ᱾ ᱚᱱᱟᱨᱮ ᱟᱨᱦᱚᱸ ᱚᱱᱮ ᱞᱟᱦᱟ ᱪᱮᱫ ᱞᱮᱠᱟ ᱵᱟᱠᱷᱮᱬ ᱞᱮᱱ, ᱟᱪᱪᱷᱟ᱾ ᱦᱮᱸ? ᱦᱮᱸ᱾ ᱟᱞᱟᱴ, ᱦᱮᱸ᱾ ᱚᱱᱟᱜᱮ ᱛᱚᱲᱟᱣ ᱨᱩᱣᱟᱹᱲᱚᱜᱼᱟ᱾ ᱦᱮᱸ᱾ ᱟᱫᱚ ᱛᱟᱲᱟᱢ ᱠᱚ ᱮᱦᱚᱵ ᱠᱮᱫ ᱜᱮ᱾ ᱟᱪᱪᱷᱟ, ᱱᱤᱛᱚᱜ ᱫᱚ ᱛᱟᱲᱟᱢ ᱫᱚᱠᱚ ᱮᱦᱚᱵ ᱟᱠᱟᱫᱟ ᱥᱮ ᱵᱟᱠᱚ ᱮᱦᱚᱵ ᱟᱠᱟᱫᱟ? ᱱᱤᱛᱚᱜ ᱫᱚ ᱛᱟᱲᱟᱢ ᱫᱚ ᱠᱷᱟᱹᱞᱤ ᱠᱚ ᱦᱤᱞᱟᱹᱣ ᱠᱚ ᱮᱦᱚᱵ ᱟᱠᱟᱫᱟ, ᱠᱷᱟᱹᱞᱤ ᱠᱚ ᱦᱤᱞᱟᱹᱜ ᱠᱟᱱᱟ᱾ ᱟᱪᱪᱷᱟ᱾ ᱟᱫᱚ ᱚᱱᱟ ᱞᱟᱦᱟ ᱡᱟᱦᱟᱸ ᱵᱚᱱ ᱟᱞᱟᱴ ᱞᱮᱫ, ᱚᱱᱟ ᱟᱞᱟᱴ ᱜᱮ ᱫᱚᱦᱲᱟ ᱨᱩᱣᱟᱹᱲᱮᱱ ᱜᱮ᱾ ᱟᱫᱚ ᱚᱸᱰᱮ ᱛᱟᱲᱟᱢ ᱠᱚ ᱮᱦᱚᱵ ᱠᱮᱫ ᱜᱮ᱾ ᱟᱫᱚ ᱛᱟᱲᱟᱢ ᱮᱦᱚᱵ ᱮᱱ ᱠᱷᱟᱱ ᱟᱫᱚ ᱨᱩ ᱤᱫᱤ ᱨᱩ ᱤᱫᱤ ᱛᱮ ᱛᱟᱞᱟ ᱛᱟᱞᱟ ᱨᱮᱫᱚ ᱟᱨᱦᱚᱸ ᱚᱱᱠᱟ ᱛᱚᱲᱟᱣ, ᱡᱟᱦᱟᱸ ᱫᱚᱵᱚᱱ ᱢᱮᱛᱟᱜᱼᱟ ᱥᱟᱢᱟᱝ ᱥᱮᱫ ᱠᱷᱚᱱ ᱫᱮᱭᱟ ᱱᱟᱠᱷᱟ ᱟᱹᱪᱩᱨ᱾ ᱚᱱᱟ ᱫᱚ ᱚᱱᱟ ᱱᱟᱠᱷᱟ ᱠᱚ ᱟᱹᱪᱩᱨᱮᱱ ᱜᱮ, ᱚᱱᱟ ᱨᱮᱱᱟᱜ ᱦᱚᱸ ᱛᱚᱲᱟ ᱨᱩ ᱢᱮᱱᱟᱜᱼᱟ᱾ ᱟᱫᱚ ᱚᱱᱟ ᱫᱚ, ᱚᱱᱟ ᱦᱚᱸᱵᱚᱱ ᱢᱚᱪᱟ ᱛᱮᱵᱚᱱ ᱟᱸᱡᱚᱢ ᱜᱚᱫ ᱞᱟᱹᱜᱤᱫ ᱟᱨ ᱦᱟᱸᱜ ᱨᱩ ᱨᱟᱦᱟ ᱨᱮᱦᱚᱸ ᱵᱚᱱ ᱟᱸᱡᱚᱢ ᱜᱚᱫᱟ᱾ ᱚᱱᱟ ᱫᱚ ᱢᱚᱪᱟ ᱟᱲᱟᱝ ᱨᱮᱫᱚ ᱱᱚᱝᱠᱟᱧ ᱞᱟᱹᱭ ᱜᱚᱫ ᱛᱟᱵᱚᱱᱟ᱾ ᱚᱸᱰᱮ ᱠᱤᱱ ᱨᱩ ᱤᱫᱤ ᱠᱮᱫᱟ, ᱨᱩ ᱤᱫᱤ ᱠᱮᱫᱟ, ᱟᱫᱚ ᱱᱤᱛ ᱫᱚᱠᱤᱱ ᱛᱚᱲᱟᱣ ᱠᱤᱱ, ᱟᱫᱚ ᱢᱟᱹᱫᱟᱹᱲᱤᱭᱟᱹ ᱠᱤᱱ, ᱟᱫᱚ ᱚᱱᱟ ᱫᱚ ᱦᱟᱸᱜ ᱦᱟᱱᱟ ᱱᱟᱠᱷᱟ ᱠᱚ ᱟᱹᱪᱩᱨᱚᱜᱼᱟ᱾ ᱦᱮᱸ, ᱟᱫᱚ ᱩᱱᱨᱮ ᱱᱚᱝᱠᱟ ᱠᱚ ᱡᱚᱲᱟᱣ ᱠᱟᱫᱟ, ᱫᱷᱟᱹᱛᱤᱧ ᱛᱤᱧ ᱛᱤᱧ ᱫᱟ ᱦᱚᱭᱛᱟᱝ ᱛᱤᱧ, ᱯᱷᱤᱛᱟᱝ ᱵᱷᱤᱱᱫᱤᱧ, ᱯᱷᱤᱛᱟᱝ ᱵᱷᱤᱱᱫᱤᱧ, ᱯᱷᱤᱛᱟᱝ ᱵᱷᱤᱱᱫᱤᱧ᱾ ᱦᱮᱸ, ᱚᱱᱟ ᱠᱚ ᱛᱚᱲᱟᱣ ᱠᱮᱫ ᱜᱮ, ᱟᱫᱚ ᱚᱱᱛᱮ ᱠᱚ ᱟᱹᱪᱩᱨᱮᱱ ᱜᱮ᱾ ᱢᱟ ᱱᱟᱦᱟᱜ ᱚᱱᱟ ᱫᱚ ᱟᱨᱦᱚᱸ ᱨᱩ ᱨᱮᱵᱚᱱ ᱟᱸᱡᱚᱢ ᱜᱚᱫᱟ᱾ ᱟᱫᱚ ᱱᱚᱜᱼᱚ ᱱᱚᱝᱠᱟ ᱨᱩ ᱨᱩ ᱛᱮᱜᱮ ᱟᱫᱚ ᱚᱱᱟ ᱠᱚ ᱟᱹᱪᱩᱨᱮᱱ ᱜᱮ, ᱟᱹᱪᱩᱨᱮᱱ ᱠᱷᱟᱱ ᱠᱚ ᱟᱨᱦᱚᱸ ᱯᱷᱤᱨ ᱞᱟᱦᱟ ᱡᱟᱦᱟᱸ ᱨᱩᱜ ᱠᱟᱱ ᱛᱟᱦᱮᱱᱟ ᱚᱱᱠᱟ ᱠᱚ ᱨᱩ ᱠᱮᱫ ᱜᱮ, ᱯᱷᱤᱨ ᱚᱱᱟ ᱱᱟᱠᱷᱟ ᱦᱚᱸ ᱚᱱᱠᱟ ᱠᱚ ᱡᱷᱤᱞᱟᱹ ᱮᱱᱮᱡ ᱮᱱ ᱜᱮ᱾ ᱤᱱᱟᱹ ᱛᱟᱭᱚᱢ ᱟᱨᱦᱚᱸ ᱚᱱᱠᱟ ᱠᱚ ᱛᱚᱲᱟᱣ ᱠᱮᱫ ᱜᱮ, ᱚᱱᱟ ᱠᱚ ᱛᱚᱲᱟᱣ ᱮᱱᱛᱮ ᱱᱤᱛ ᱵᱚᱱ ᱨᱩ ᱨᱟᱦᱟ ᱨᱮ ᱥᱮ ᱞᱟᱹᱭ ᱨᱟᱦᱟ ᱨᱮᱵᱚᱱ ᱟᱸᱡᱚᱢ ᱠᱮᱫ, ᱚᱱᱠᱟ ᱜᱮ ᱠᱚ ᱟᱹᱪᱩᱨᱮᱱ ᱜᱮ ᱥᱟᱢᱟᱝ ᱱᱟᱠᱷᱟ, ᱥᱟᱢᱟᱝ ᱱᱟᱠᱷᱟ ᱟᱹᱪᱩᱨ ᱠᱟᱛᱮ ᱟᱫᱚ ᱩᱱ ᱜᱷᱟᱹᱲᱤᱡ ᱟᱨᱦᱚᱸ ᱚᱱᱟ ᱠᱚ ᱛᱚᱲᱟᱣ ᱠᱮᱫ ᱜᱮ, ᱟᱫᱚ ᱩᱱ ᱨᱮᱫᱚ ᱵᱟᱨ ᱨᱚᱠᱚᱢ ᱛᱮ ᱫᱟᱞᱚᱵ᱾ ᱚᱸᱰᱮ ᱟᱨᱦᱚᱸ ᱚᱱᱠᱟ ᱜᱮ ᱛᱚᱲᱟᱣᱮᱱ ᱜᱮ, ᱫᱷᱟᱹᱛᱤᱧ ᱛᱤᱧ ᱛᱤᱧ ᱫᱟ ᱯᱷᱤᱛᱟᱝ ᱛᱤᱧ, ᱫᱤᱧ ᱵᱷᱤᱱᱫᱤᱧ ᱛᱟᱝ ᱵᱷᱤᱱᱫᱤᱧ ᱫᱟᱝ ᱫᱟᱝ, ᱫᱤᱧ ᱵᱷᱤᱱᱫᱤᱧ ᱛᱟᱝ ᱵᱷᱤᱱᱫᱤᱧ ᱫᱟᱝ ᱫᱟᱝ᱾ ᱚᱱᱟᱜᱮ ᱨᱩ ᱨᱮᱵᱚᱱ ᱟᱸᱡᱚᱢ ᱜᱚᱫ ᱞᱮᱜᱮ᱾ ᱟᱫᱚ ᱚᱱᱮ ᱚᱱᱠᱟ ᱠᱟᱛᱮ ᱚᱱᱟ ᱟᱠᱷᱲᱟ ᱫᱚ ᱟᱫᱚ ᱢᱩᱪᱟᱹᱫ ᱮᱱ ᱜᱮ᱾ ᱟᱫᱚ ᱱᱚᱜᱼᱚ ᱱᱚᱝᱠᱟ ᱱᱚᱣᱟ ᱠᱚᱨᱮᱱᱟᱜ ᱵᱟᱦᱟ ᱨᱮᱱᱟᱜ ᱨᱩ ᱨᱟᱦᱟ ᱫᱚ ᱢᱮᱱᱟᱜ ᱟᱠᱟᱫ ᱛᱟᱵᱚᱱᱟ᱾ ᱤᱱᱟᱹ ᱛᱟᱭᱚᱢ ᱰᱟᱦᱟᱨ᱾ ᱰᱟᱦᱟᱨ ᱫᱚ ᱱᱚᱝᱠᱟ ᱠᱟᱱ ᱛᱟᱵᱚᱱᱟ, ᱚᱱᱟ ᱫᱚ ᱚᱱᱟ ᱠᱚ ᱥᱮᱫᱟᱭ ᱦᱟᱯᱲᱟᱢ ᱠᱚ ᱥᱮ ᱦᱟᱲᱟᱢ ᱠᱚᱠᱚ ᱞᱟᱹᱭ ᱟᱹᱜᱩ ᱟᱠᱟᱫ ᱛᱟᱵᱚᱱᱟ ᱡᱮ ᱰᱟᱦᱟᱨ ᱫᱚ ᱰᱟᱦᱟᱨ ᱰᱟᱦᱟᱨ ᱛᱮ ᱪᱟᱞᱟᱜ ᱨᱮ ᱡᱟᱦᱟᱸ ᱠᱚ ᱮᱱᱮᱡ ᱠᱟᱱᱟ, ᱚᱱᱟᱜᱮ ᱰᱟᱦᱟᱨ ᱮᱱᱮᱡ ᱥᱮᱨᱮᱧ ᱢᱮᱱᱛᱮ ᱵᱚᱱ ᱟᱸᱡᱚᱢ ᱟᱠᱟᱫᱼᱟ ᱥᱮ ᱠᱚ ᱞᱟᱹᱭ ᱟᱹᱜᱩ ᱟᱠᱟᱫᱟ᱾ ᱟᱫᱚ ᱚᱱᱟ ᱜᱮᱵᱚᱱ ᱢᱮᱛᱟᱜ ᱠᱟᱱᱟ ᱰᱟᱦᱟᱨ ᱥᱮᱨᱮᱧ ᱥᱮ ᱰᱟᱦᱟᱨ ᱨᱩ᱾ ᱰᱟᱦᱟᱨ ᱨᱩ ᱨᱮᱱᱟᱜ ᱦᱚᱸ ᱟᱞᱟᱴ ᱢᱮᱱᱟᱜᱼᱟ᱾ ᱚᱱᱟ ᱟᱞᱟᱴ ᱫᱚ ᱱᱚᱝᱠᱟᱱᱟ, ᱚᱱᱟ ᱟᱞᱟᱴ ᱨᱮᱱᱟᱜ ᱨᱩ ᱫᱚ ᱱᱚᱝᱠᱟ ᱠᱚ ᱨᱩᱭᱟ, ᱚᱱᱟᱜᱮ ᱢᱚᱪᱟ ᱟᱲᱟᱝ ᱛᱮᱧ ᱞᱟᱹᱭ ᱜᱚᱫ ᱮᱫ ᱛᱟᱵᱚᱱᱟ᱾ ᱫᱟᱝ ᱛᱟ ᱵᱷᱤᱱᱫᱤᱧ ᱛᱟᱝ ᱵᱷᱤᱱᱫᱤᱧ ᱫᱟᱝ ᱵᱷᱤᱱᱫᱤᱧ ᱛᱟᱝ ᱵᱷᱤᱱᱫᱤᱧ ᱫᱟᱝ᱾ ᱱᱚᱣᱟ ᱫᱚ ᱚᱱᱟ ᱨᱮᱱᱟᱜ ᱟᱞᱟᱴ ᱠᱟᱱᱟ᱾ ᱟᱫᱚ ᱡᱮᱢᱚᱱ ᱜᱮ ᱰᱟᱦᱟᱨ ᱥᱮᱨᱮᱧ ᱠᱚ ᱮᱦᱚᱵ ᱜᱚᱫᱟ, ᱟᱫᱚ ᱩᱱ ᱜᱷᱟᱹᱲᱤᱡ ᱫᱚ ᱚᱱᱟ ᱨᱮᱱᱟᱜ ᱥᱟᱹᱨᱫᱤ ᱨᱩ ᱫᱚ ᱱᱚᱝᱠᱟ ᱠᱟᱱᱟ᱾ ᱫᱟᱝ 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 ᱛᱟ ᱯᱷᱤᱛᱟᱝ ᱫᱷᱟᱹᱱᱫᱤᱧ ᱯᱷᱤᱛᱟᱝ ᱯᱷᱤᱛᱟᱝ ᱵᱷᱤᱱᱫᱟᱝ ᱵᱷᱤᱱᱫᱤᱧ ᱛᱤᱧ ᱵᱷᱤᱱᱫᱤᱧ ᱛᱤᱧ ᱫᱟᱝ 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 ᱛᱟ ᱯᱷᱤᱛᱟᱝ ᱫᱷᱟᱹᱱᱫᱤᱧ ᱯᱷᱤᱛᱟᱝ ᱯᱷᱤᱛᱟᱝ ᱵᱷᱤᱱᱫᱟᱝ ᱵᱷᱤᱱᱫᱤᱧ ᱛᱤᱧ ᱵᱷᱤᱱᱫᱤᱧ ᱛᱤᱧ᱾ ᱚᱱᱟᱜᱮ ᱨᱩ ᱵᱚᱱ ᱟᱸᱡᱚᱢ ᱜᱚᱫᱟ᱾ ᱱᱚᱣᱟ ᱫᱚ ᱚᱱᱟ ᱨᱮᱱᱟᱜ ᱥᱟᱹᱨᱫᱤ ᱠᱟᱱᱟ᱾ ᱟᱫᱚ ᱚᱱᱠᱟᱜᱮ ᱨᱩ ᱤᱫᱤᱜᱼᱟ᱾ ᱟᱨ ᱚᱸᱰᱮ ᱪᱮᱫ ᱞᱮᱠᱟ ᱟᱞᱟᱴ ᱞᱟᱦᱟ ᱨᱮᱵᱚᱱ ᱨᱩ ᱞᱮᱫ, ᱚᱱᱠᱟᱜᱮ ᱚᱱᱟᱜᱮ ᱛᱟᱞᱟᱨᱮ ᱨᱩᱜᱼᱟ, ᱚᱱᱟ ᱨᱮᱱᱟᱜ ᱵᱚᱱ ᱢᱮᱛᱟᱜ ᱠᱟᱱᱟ ᱛᱚᱲᱟ᱾ ᱞᱟᱦᱟ ᱡᱟᱦᱟᱸ ᱟᱞᱟᱴ ᱨᱩ ᱞᱮᱫ, ᱚᱱᱟᱜᱮ ᱛᱟᱞᱟ ᱛᱟᱞᱟᱨᱮ ᱨᱩ ᱞᱮᱠᱷᱟᱡ ᱚᱱᱟᱜᱮ ᱛᱚᱲᱟ ᱦᱩᱭᱩᱜ ᱠᱟᱱᱟ᱾ ᱟᱫᱚ ᱩᱱ ᱨᱮᱫᱚ ᱚᱱᱟ ᱮᱱᱮᱡ ᱯᱷᱮᱨᱟᱜᱼᱟ᱾ ᱟᱫᱚ ᱚᱱᱟ ᱥᱟᱹᱨᱫᱤ ᱡᱚᱠᱷᱚᱱ ᱫᱚ ᱚᱱᱟ ᱠᱷᱚᱱ ᱞᱟᱦᱟ ᱪᱮᱫ ᱞᱮᱠᱟ ᱵᱚᱱ ᱚᱱᱮᱧ ᱞᱟᱹᱭ ᱠᱮᱫ ᱛᱟᱵᱚᱱ, ᱚᱱᱟ ᱠᱷᱚᱱ ᱛᱷᱚᱲᱟ ᱜᱟᱱ ᱪᱮᱴᱟᱜ ᱡᱩᱫᱟᱹᱜᱼᱟ, ᱢᱮᱱᱠᱷᱟᱱ ᱮᱱᱠᱟ ᱧᱚᱜ ᱜᱮ᱾ ᱦᱮᱸ, ᱚᱱᱟ ᱞᱟᱦᱟ ᱡᱟᱦᱟᱸ ᱟᱞᱟᱴ ᱨᱩ ᱞᱮᱱ, ᱟᱫᱚ ᱚᱱᱟ ᱠᱷᱚᱱ ᱛᱷᱚᱲᱟ, ᱚᱱᱟ ᱫᱚ ᱞᱟᱦᱟ ᱫᱚᱧ ᱟᱞᱟᱴ ᱚᱠᱟ ᱞᱮᱠᱟᱧ ᱞᱟᱹᱭ ᱞᱮᱫ ᱛᱟᱵᱚᱱᱟ, ᱫᱟᱝ ᱛᱟ ᱵᱷᱤᱱᱫᱤᱧ ᱛᱟᱝ ᱵᱷᱤᱱᱫᱤᱧ ᱫᱟᱝ ᱵᱷᱤᱱᱫᱤᱧ ᱛᱟᱝ ᱵᱷᱤᱱᱫᱤᱧ ᱫᱟᱝ, ᱚᱱᱟ ᱨᱮᱱᱟᱜ ᱟᱫᱷᱟ ᱱᱚᱛᱮ ᱫᱚ ᱨᱩᱜᱼᱟ᱾ ᱫᱟᱝ ᱫᱟᱛᱟᱝ ᱛᱤᱧ ᱫᱟ ᱯᱷᱤᱛᱟᱝ ᱛᱤᱧ, ᱚᱱᱟᱜᱮ ᱚᱱᱟ ᱨᱮᱱᱟᱜ ᱛᱚᱲᱟᱣ ᱫᱚ ᱦᱩᱭᱩᱜᱼᱟ᱾ ᱚᱱᱟ ᱟᱞᱟᱯ, ᱛᱚᱲᱟᱣ ᱨᱮᱱᱟᱜ ᱟᱞᱟᱯ ᱵᱚᱱ ᱟᱸᱡᱚᱢ ᱜᱚᱫ ᱞᱮᱜᱮ᱾ ᱟᱫᱚ ᱱᱚᱜᱼᱚ ᱱᱚᱝᱠᱟ ᱚᱱᱟ ᱰᱟᱦᱟᱨ ᱨᱮᱱᱟᱜ ᱨᱩ ᱫᱚ ᱢᱮᱱᱟᱜ ᱟᱠᱟᱫ ᱛᱟᱵᱚᱱᱟ᱾ ᱟᱫᱚ ᱟᱨᱦᱚᱸ ᱱᱟᱦᱟᱜ ᱚᱱᱠᱟᱜᱮ, ᱛᱮᱦᱮᱧ ᱫᱚ ᱢᱟ ᱱᱤᱱᱟᱹᱜ ᱤᱧ ᱞᱟᱹᱭ ᱥᱚᱫᱚᱨᱮᱫ ᱛᱟᱵᱚᱱᱟ᱾ ᱟᱨᱦᱚᱸ ᱮᱢᱟᱱ ᱛᱮᱭᱟᱜ ᱱᱚᱝᱠᱟ ᱵᱚᱱ ᱠᱷᱚᱡᱚᱜᱚᱜᱼᱟ ᱨᱩ ᱨᱟᱦᱟ ᱠᱚᱨᱮᱱᱟᱜ, ᱚᱱᱟ ᱠᱚ ᱟᱨᱦᱚᱸ ᱱᱚᱝᱠᱟ ᱵᱚᱱ ᱟᱸᱡᱚᱢᱟ᱾ ᱢᱟ ᱮᱸᱰᱮᱠᱷᱟᱱ ᱛᱮᱦᱮᱧ ᱞᱮᱠᱟ ᱫᱚ ᱱᱚᱰᱮ ᱜᱮ ᱢᱩᱪᱟᱹᱫ ᱟᱠᱟᱱᱟ᱾ ᱡᱚᱦᱟᱨ᱾ ᱟᱪᱪᱷᱟ, ᱟᱸᱡᱚᱢ ᱠᱮᱫ ᱛᱟᱵᱚᱱ ᱯᱮ ᱡᱟᱦᱟᱸ ᱵᱟᱦᱟ ᱨᱮᱱᱟᱜ ᱡᱟᱦᱟᱸ ᱨᱩ ᱨᱟᱦᱟ ᱟᱨ ᱚᱱᱟ ᱥᱟᱶᱛᱮ ᱰᱟᱦᱟᱨ ᱥᱮᱨᱮᱧ ᱨᱮ ᱡᱟᱦᱟᱸ ᱵᱚᱱ ᱨᱩᱭᱟ ᱚᱱᱟ᱾ ᱛᱚ ᱟᱨᱦᱚᱸ ᱚᱱᱠᱟᱜᱮ ᱮᱴᱟᱜ ᱫᱤᱱ ᱦᱟᱸᱜ ᱟᱨᱦᱚᱸ, ᱡᱟᱦᱟᱸ ᱱᱮᱛᱟᱨ ᱫᱤᱱ, ᱱᱮᱛᱟᱨ ᱡᱟᱦᱟᱸ ᱵᱟᱯᱞᱟ ᱦᱩᱭᱩᱜ ᱠᱟᱱᱟ, ᱵᱟᱯᱞᱟ ᱨᱮᱱᱟᱜ ᱚᱠᱟ ᱞᱮᱠᱟ ᱵᱚᱱ ᱨᱩᱭᱟ ᱥᱮ ᱟᱨᱦᱚᱸ ᱚᱱᱟ ᱠᱚ ᱥᱮᱨᱮᱧ, ᱚᱱᱟ ᱠᱚᱦᱚᱸ ᱵᱚᱱ ᱟᱸᱡᱚᱢᱟ ᱮᱴᱟᱜ ᱵᱷᱤᱰᱤᱭᱳ ᱨᱮ᱾ ᱛᱚ ᱴᱷᱤᱠ ᱜᱮᱭᱟ, ᱢᱟ ᱡᱚᱦᱟᱨ᱾